ᱡᱚᱦᱟᱨ ᱜᱮ ᱥᱟᱱᱟᱢ ᱠᱚ, ᱟᱨ ᱤᱧᱤᱧ ᱨᱚᱲ ᱮᱫᱟ ᱵᱤᱨᱮᱱᱫᱟᱨ ᱥᱚᱨᱮᱱ, ᱟᱨ ᱟᱞᱮ ᱥᱟᱱᱟᱢ ᱠᱚ ᱵᱤᱨᱮᱱᱫᱟᱨ ᱥᱚᱨᱮᱱ ᱚᱯᱷᱤᱥᱤᱭᱟᱞ ᱪᱮᱱᱮᱞ ᱯᱟᱦᱴᱟ ᱥᱮᱫ ᱠᱷᱚᱱ ᱞᱮ ᱨᱚᱲ ᱮᱫᱟ᱾ ᱟᱨ ᱛᱤᱦᱤᱧ ᱫᱚ ᱟᱞᱮ ᱢᱤᱫᱴᱮᱱ ᱠᱷᱩᱥ ᱠᱷᱟᱵᱚᱨ ᱞᱮ ᱟᱹᱜᱩ ᱟᱠᱟᱫᱟ᱾ ᱟᱨ ᱱᱚᱣᱟ ᱠᱷᱩᱥ ᱠᱷᱟᱵᱚᱨ ᱫᱚ ᱱᱤᱭᱟᱹ ᱜᱮ ᱡᱮ ᱢᱮᱱᱛᱮ ᱜᱩᱜᱩᱞ ᱮᱰᱥᱮᱱᱥ ᱯᱤᱱ ᱦᱮᱡ ᱪᱩᱠᱟᱹᱣ ᱠᱟᱱᱟ ᱟᱨ ᱟᱞᱮ ᱥᱮᱫ ᱠᱚ ᱥᱚᱫᱚᱨ ᱠᱟᱜ ᱞᱮᱭᱟ ᱱᱚᱣᱟ ᱫᱚ᱾ ᱟᱨ ᱱᱚᱣᱟ ᱫᱚ ᱟᱯᱮ ᱠᱚᱣᱟᱜ ᱜᱚᱲᱚ ᱥᱟᱯᱚᱴ ᱛᱮᱜᱮ ᱦᱩᱭ ᱟᱠᱟᱱᱟ᱾ ᱟᱨ ᱱᱚᱣᱟ ᱜᱩᱜᱩᱞ ᱯᱤᱱ ᱫᱚ ᱵᱟᱨᱮ ᱛᱮᱫᱚ ᱟᱵᱚᱨᱮᱱ ᱦᱤᱨᱳ ᱜᱮ ᱞᱟᱹᱭ ᱥᱚᱫᱚᱨ ᱟᱵᱚᱱᱟᱭ᱾ ᱥᱟᱱᱟᱢ ᱤᱧ ᱥᱮᱫ ᱠᱷᱚᱱ ᱟᱹᱰᱤ ᱟᱹᱰᱤ ᱢᱟᱱᱚᱛ ᱥᱟᱞᱟᱜ ᱡᱚᱦᱟᱨ᱾ ᱟᱨᱤᱧ ᱟᱥᱚᱜ ᱠᱟᱱᱟ ᱡᱚᱛᱚ ᱦᱚᱲ ᱵᱷᱟᱜᱮ ᱜᱮ ᱢᱮᱱᱟᱜ ᱯᱮᱭᱟ, ᱟᱨ ᱟᱞᱮ ᱦᱚᱸ ᱟᱯᱮ ᱠᱚᱣᱟᱜ ᱟᱥᱤᱨᱵᱟᱫᱽ ᱛᱮ ᱜᱚᱲᱚ ᱥᱚᱯᱚᱦᱚᱫ ᱛᱮ ᱵᱚᱞᱮ ᱛᱮᱦᱮᱧ ᱫᱷᱟᱹᱨᱤᱡ ᱵᱷᱟᱜᱮ ᱜᱮ ᱢᱮᱱᱟᱜ ᱞᱮᱭᱟ᱾ ᱟᱨ ᱠᱩᱥᱤ ᱨᱮᱭᱟᱜ ᱠᱟᱛᱷᱟ ᱫᱚ ᱱᱚᱣᱟ ᱜᱮ ᱵᱚᱞᱮ ᱟᱭᱢᱟ ᱫᱤᱱ ᱠᱷᱚᱱ ᱟᱵᱚ ᱵᱚᱱ ᱢᱮᱦᱱᱚᱛ ᱟᱠᱟᱫ ᱛᱟᱦᱮᱸᱜᱼᱟ, ᱟᱨ ᱢᱮᱦᱱᱚᱛ ᱢᱮᱦᱱᱚᱛ ᱛᱤᱦᱤᱧ ᱫᱷᱟᱹᱨᱤᱡ ᱵᱚᱱ ᱠᱚᱭᱚᱜ ᱟᱠᱟᱫ ᱛᱟᱦᱮᱸᱜᱼᱟ᱾ ᱟᱫᱚ ᱚᱱᱟ ᱜᱮ ᱢᱤᱫᱴᱮᱡ ᱨᱟᱹᱥᱠᱟᱹ ᱠᱷᱚᱵᱚᱨ ᱡᱮ ᱜᱩᱜᱩᱞ ᱮᱰᱥᱮᱱᱥ ᱦᱮᱡ ᱟᱠᱟᱱ ᱛᱟᱵᱚᱱᱟ, ᱟᱨ ᱜᱩᱜᱩᱞ ᱮᱰᱥᱮᱱᱥ ᱨᱮᱭᱟᱜ ᱱᱚᱜᱼᱚᱭ ᱢᱤᱫᱴᱮᱡ ᱡᱷᱟᱞᱟᱠ ᱫᱚ ᱱᱚᱣᱟ ᱠᱟᱱ ᱜᱮᱭᱟ᱾ ᱱᱚᱣᱟ ᱜᱮ ᱟᱵᱚ ᱞᱟᱹᱜᱤᱫ ᱫᱚ ᱟᱹᱰᱤ ᱢᱟᱨᱟᱝ ᱠᱩᱥᱤ ᱠᱟᱱᱟ᱾ ᱪᱮᱫᱟᱜ ᱡᱮ ᱱᱚᱣᱟ ᱜᱮ ᱟᱵᱚ ᱵᱟᱝ ᱦᱮᱡ ᱵᱚᱱ ᱠᱷᱟᱡ ᱫᱚ ᱟᱵᱚ ᱡᱮᱵᱚᱱ ᱠᱟᱹᱢᱤᱭᱟ, ᱚᱱᱟ ᱢᱮᱦᱱᱚᱛ ᱨᱮᱭᱟᱜ ᱡᱮ ᱟᱵᱚ ᱯᱷᱚᱞ ᱛᱟᱦᱮᱱᱟ ᱥᱮ, ᱚᱱᱟ ᱵᱟᱵᱚᱱ ᱧᱟᱢ ᱫᱟᱲᱮᱭᱟᱜᱼᱟ᱾ ᱟᱨ ᱚᱱᱟ ᱢᱮᱦᱱᱚᱛ ᱨᱮᱭᱟᱜ ᱯᱷᱚᱞ ᱨᱮᱭᱟᱜ ᱛᱮᱦᱮᱧ ᱫᱚ ᱟᱵᱚ ᱫᱚ ᱱᱟᱥᱮᱱᱟᱜ ᱡᱷᱟᱞᱟᱠ ᱦᱮᱡ ᱟᱠᱟᱱ ᱛᱟᱵᱚᱱᱟ᱾ ᱟᱨ ᱱᱚᱣᱟ ᱜᱩᱜᱩᱞ ᱮᱰᱥᱮᱱᱥ ᱜᱮ ᱚᱱᱠᱟᱱ ᱪᱤᱡᱽ ᱠᱟᱱᱟ, ᱡᱟᱵ ᱛᱟᱠ ᱟᱢ ᱱᱚᱣᱟ ᱵᱟᱢ ᱵᱷᱮᱨᱤᱯᱷᱟᱭᱟ, ᱛᱟᱵ ᱛᱟᱠ ᱟᱢ ᱱᱚᱣᱟ ᱠᱷᱚᱡ ᱯᱮᱢᱮᱱᱴ ᱵᱟᱢ ᱨᱤᱥᱤᱵᱷ ᱫᱟᱲᱮᱭᱟᱜᱼᱟ᱾ ᱚᱱᱟᱛᱮ ᱛᱮᱦᱮᱧ ᱦᱮᱡ ᱟᱠᱟᱱᱟ ᱟᱵᱚ ᱡᱚᱛᱚ ᱛᱤᱱᱟᱹᱜ ᱜᱮ ᱧᱮᱧᱮᱞ ᱦᱚᱲ ᱠᱚ, ᱜᱟᱛᱮ ᱠᱚ, ᱟᱨ ᱟᱞᱮ ᱦᱚᱸ ᱠᱟᱹᱢᱤ ᱟᱠᱟᱫ ᱦᱚᱲ ᱠᱚ, ᱡᱚᱛᱚ ᱜᱮ ᱟᱹᱰᱤ ᱠᱷᱩᱥᱤ, ᱟᱨ ᱡᱚᱛᱚ ᱦᱚᱲ ᱠᱷᱩᱥᱤ ᱵᱚᱱ ᱢᱟᱱᱟᱣᱟ᱾ ᱟᱨ ᱱᱚᱝᱠᱟ ᱜᱮ ᱵᱚᱱ ᱵᱮᱱᱟᱣᱟ, ᱡᱮᱢᱚᱱ ᱱᱚᱝᱠᱟ ᱜᱮ ᱥᱟᱱᱟᱢ ᱦᱚᱲ ᱠᱚ ᱠᱩᱥᱤ ᱛᱟᱵᱚᱱ, ᱟᱨ ᱠᱚ ᱠᱩᱥᱤᱭᱟᱜ ᱛᱮ ᱱᱚᱝᱠᱟᱱᱟᱜ ᱡᱚᱛᱚ ᱦᱚᱲ ᱴᱷᱮᱡ ᱛᱮᱦᱮᱧ ᱤᱧᱤᱧ ᱥᱟᱵ ᱠᱟᱫᱟ, ᱡᱮᱢᱚᱱ ᱜᱟᱯᱟ ᱦᱚᱸ ᱢᱚᱡᱽ ᱯᱮ ᱠᱟᱹᱢᱤ ᱠᱷᱟᱡ ᱜᱟᱯᱟ ᱟᱯᱮᱭᱟᱜ ᱛᱤᱨᱮ ᱱᱚᱝᱠᱟ ᱜᱮ ᱛᱟᱦᱮᱱᱟ᱾ ᱞᱟᱦᱟ ᱥᱮᱫ ᱞᱟᱹᱭ ᱞᱟᱹᱜᱤᱫ ᱟᱨᱦᱚᱸ ᱵᱤᱨᱮᱱᱫᱟᱨ, ᱢᱟ ᱞᱟᱹᱭ ᱟᱠᱚ ᱛᱟᱵᱚᱱ ᱢᱮ᱾ ᱱᱚᱣᱟ ᱧᱮᱞ ᱛᱟᱵᱚᱱ ᱯᱮ, ᱱᱚᱣᱟ ᱫᱚ ᱜᱩᱜᱩᱞ ᱮᱰᱥᱮᱱᱥ ᱯᱤᱱ ᱠᱟᱱᱟ᱾ ᱱᱚᱣᱟ ᱚᱞ ᱠᱟᱱᱟ ᱜᱩᱜᱩᱞ ᱮᱰᱥᱮᱱᱥ, ᱟᱨ ᱱᱚᱣᱟ ᱥᱟᱶ ᱫᱚ ᱮᱰᱨᱮᱥ ᱠᱚ ᱚᱞ ᱠᱟᱫᱟ᱾ ᱟᱨ ᱱᱚᱣᱟᱧ ᱞᱟᱹᱭ ᱯᱮᱭᱟ ᱚᱠᱟ ᱠᱷᱚᱱ ᱦᱤᱡᱩᱜ ᱠᱟᱱᱟ ᱟᱨ ᱛᱤᱱᱟᱹᱜ ᱫᱤᱱ ᱞᱟᱜᱟᱜᱼᱟ᱾ ᱟᱨ ᱱᱚᱣᱟ ᱞᱟᱹᱭ ᱞᱟᱦᱟᱨᱮ ᱟᱵᱚᱨᱮᱱ ᱢᱤᱫᱴᱮᱱ ᱢᱮᱱᱟᱭ ᱛᱟᱵᱚᱱᱟ ᱥᱟᱭᱤᱰ ᱨᱮ, ᱱᱩᱭᱮ ᱞᱟᱹᱭ ᱥᱚᱫᱚᱨ ᱵᱚᱱᱟ ᱱᱚᱣᱟ ᱠᱟᱛᱷᱟ ᱛᱮ ᱢᱤᱫ ᱵᱟᱨ ᱠᱟᱛᱷᱟ᱾ ᱡᱚᱦᱟᱨ ᱡᱚᱛᱚ ᱠᱚ, ᱤᱧᱟᱹᱜ ᱧᱩᱛᱩᱢ ᱫᱚ ᱢᱚᱫᱚᱱ᱾ ᱟᱨ ᱡᱟᱦᱟᱸ ᱱᱚᱣᱟ ᱵᱤᱨᱮᱱᱫᱚᱨ ᱥᱚᱨᱮᱱᱮ ᱞᱟᱹᱭ ᱠᱮᱫ ᱵᱚᱞᱮ, ᱱᱚᱣᱟ ᱫᱚ, ᱱᱚᱣᱟ ᱯᱤᱱ ᱫᱚ ᱵᱚᱞᱮ ᱱᱚᱣᱟ ᱠᱚᱨᱮ ᱠᱷᱚᱡ ᱫᱚ ᱵᱟᱝ ᱦᱤᱡᱩᱜ ᱠᱟᱱᱟ, ᱟᱹᱰᱤ ᱥᱟᱺᱜᱤᱧ ᱠᱷᱚᱡ, ᱢᱩᱢᱵᱟᱭ ᱠᱷᱚᱡ ᱦᱤᱡᱩᱜ ᱠᱟᱱᱟ᱾ ᱱᱚᱣᱟ ᱦᱤᱡᱩᱜ ᱨᱮ ᱠᱚᱢ ᱥᱮ ᱠᱚᱢ ᱢᱤᱫ ᱢᱟᱹᱦᱱᱟᱹ ᱜᱟᱱ ᱞᱟᱜᱟᱜᱼᱟ, ᱢᱤᱫ ᱢᱟᱹᱦᱱᱟᱹ ᱠᱷᱚᱱ ᱦᱚᱸ ᱦᱩᱭ ᱞᱮᱱᱠᱷᱟᱱ ᱪᱮᱛᱟᱱ ᱜᱮ ᱞᱟᱜᱟᱜᱼᱟ᱾ ᱟᱨ ᱱᱚᱣᱟ ᱨᱮ ᱢᱤᱫᱴᱮᱡ ᱵᱷᱤᱰᱤᱭᱳ, ᱵᱟᱨᱭᱟ ᱵᱷᱤᱰᱤᱭᱳ, ᱢᱤᱫᱴᱮᱡ ᱵᱷᱤᱰᱤᱭᱳ ᱫᱚ ᱵᱟᱝ, ᱵᱟᱨᱭᱟ ᱵᱷᱤᱰᱤᱭᱳ ᱰᱟᱞᱟᱣ ᱠᱟᱛᱮ ᱠᱚᱢ ᱥᱮ ᱠᱚᱢ ᱢᱤᱞᱤᱭᱚᱱ ᱵᱷᱤᱭᱩ ᱠᱚ ᱛᱟᱦᱮᱱᱚᱜ, ᱛᱚᱵᱮ ᱜᱮ ᱱᱚᱣᱟ ᱨᱮᱭᱟᱜ ᱤᱭᱟᱹ ᱫᱚ ᱦᱩᱭᱩᱜᱼᱟ, ᱮᱯᱞᱟᱭ ᱫᱚ᱾ ᱟᱨ ᱠᱷᱩᱥᱤ ᱫᱚ ᱱᱚᱣᱟ ᱜᱮ ᱡᱮ ᱟᱯᱮ ᱜᱚᱲᱚ ᱯᱮ ᱮᱢ ᱮᱱᱟ, ᱟᱯᱮᱭᱟᱜ ᱜᱚᱲᱚ ᱦᱚᱛᱮ ᱛᱮᱜᱮ ᱱᱤᱱ ᱢᱟᱨᱟᱝ ᱱᱚᱣᱟ ᱫᱚ ᱠᱟᱹᱢᱤ ᱦᱩᱭᱮᱱᱟ᱾ ᱢᱟ ᱤᱱᱟᱹᱜ ᱜᱮ, ᱡᱚᱦᱟᱨ᱾ ᱟᱢ ᱯᱟᱹᱨᱤ ᱞᱟᱹᱭ ᱛᱟᱵᱚᱱ ᱢᱮ᱾ ᱡᱚᱦᱟᱨ ᱜᱮ ᱤᱧ ᱥᱮᱫ ᱠᱷᱚᱱ ᱦᱚᱸ᱾ ᱤᱧᱟᱹᱜ ᱧᱩᱛᱩᱢ ᱡᱮ ᱟᱨ ᱨᱟᱹᱜᱷᱩ ᱢᱩᱨᱢᱩ, ᱵᱟᱲᱟᱭ ᱠᱟᱜ ᱛᱟᱦᱮᱸ ᱜᱮᱭᱟ ᱯᱮ ᱞᱟᱦᱟ ᱠᱷᱚᱱ ᱦᱚᱸ, ᱟᱨ ᱯᱷᱤᱨᱤᱧ ᱞᱟᱹᱭᱫᱟ᱾ ᱡᱟᱦᱟᱸ ᱞᱮᱠᱟ ᱢᱚᱫᱚᱱᱮ ᱢᱮᱱ ᱠᱮᱫ ᱞᱮᱠᱟ ᱡᱮ ᱱᱚᱣᱟ ᱵᱷᱤᱰᱤᱭᱳ ᱵᱮᱱᱟᱣ ᱞᱟᱹᱜᱤᱫ ᱛᱮ ᱟᱞᱮ ᱦᱚᱸ ᱩᱱᱟᱹᱜ ᱞᱮ ᱠᱩᱨᱩᱢᱩᱴᱩ ᱟᱠᱟᱫ ᱛᱟᱦᱮᱱᱟ ᱞᱟᱦᱟ, ᱟᱨ ᱜᱚ ᱵᱟᱵᱟ ᱦᱚᱸᱠᱚ ᱢᱮᱛᱟ ᱞᱮ ᱠᱟᱱ ᱛᱟᱦᱮᱱᱟ ᱪᱮᱫ ᱠᱷᱟᱹᱞᱤ ᱡᱟᱯᱮ ᱦᱟᱨᱟᱱᱚᱜ ᱠᱟᱱᱟ, ᱠᱳᱭ ᱴᱟᱭᱤᱢ ᱯᱟᱥ ᱯᱮ ᱪᱟᱞᱟᱜ ᱠᱟᱱᱟ, ᱯᱩᱨᱟᱹ ᱠᱚ ᱮᱜᱮᱨᱮᱫ ᱞᱮ ᱛᱟᱦᱮᱸ ᱜᱮᱭᱟ᱾ ᱟᱨ ᱱᱤᱛᱚᱜ ᱱᱚᱣᱟ ᱜᱩᱜᱚᱞ ᱯᱤᱱ ᱦᱮᱡ ᱮᱱ ᱛᱟᱞᱮᱭᱟ, ᱛᱚ ᱩᱱᱟᱹᱜ ᱠᱷᱩᱥᱤ ᱞᱮ ᱵᱩᱡᱷᱟᱹᱣ ᱠᱮᱫᱟ, ᱟᱨ ᱟᱯᱮ ᱦᱚᱸ ᱩᱱᱟᱹᱜ ᱥᱟᱯᱳᱨᱴ ᱯᱮ ᱮᱢᱟᱜ ᱞᱮᱛᱮ ᱵᱟᱝ, ᱩᱱᱟᱹᱜ ᱠᱷᱩᱥᱤ ᱛᱮᱦᱮᱧ ᱞᱮ ᱟᱴᱠᱟᱨ ᱮᱫᱟ, ᱮᱠᱫᱚᱢ ᱟᱞᱮᱭᱟᱜ ᱠᱚᱲᱟᱢ ᱢᱟ ᱯᱟᱥᱮᱡ ᱮᱠᱫᱚᱢ ᱵᱚᱦᱩᱛ ᱚᱥᱟᱨ ᱮᱱ ᱛᱟᱞᱮᱭᱟ ᱛᱮᱦᱮᱧ ᱱᱚᱣᱟ ᱦᱮᱡ ᱮᱱ ᱛᱮ᱾ ᱟᱨ ᱱᱤᱛᱚᱜ ᱜᱚ ᱵᱟᱵᱟ ᱦᱚᱸᱠᱚ ᱢᱮᱱᱫᱟ ᱥᱟᱹᱨᱤ ᱜᱮ ᱟᱯᱮ ᱯᱮ ᱢᱮᱦᱱᱚᱛ ᱠᱮᱫ ᱫᱚ ᱡᱟ ᱱᱚᱣᱟ ᱫᱚ ᱪᱮᱫ ᱠᱟᱱᱟ, ᱟᱨ ᱱᱚᱣᱟ ᱦᱚᱸᱞᱮ ᱩᱫᱩᱜ ᱟᱠᱚ ᱜᱮᱭᱟ ᱦᱟᱸᱜ ᱢᱤᱫ ᱫᱤᱱᱚᱜ ᱟᱞᱮ ᱦᱚᱸ, ᱡᱮ ᱱᱚᱣᱟ ᱫᱚ ᱱᱚᱣᱟ ᱤᱭᱟᱹ ᱛᱮᱞᱮ ᱵᱮᱱᱟᱣᱮᱫ ᱛᱟᱦᱮᱱᱟ ᱟᱨ ᱱᱚᱣᱟ ᱠᱟᱜᱚᱡᱽ ᱦᱮᱡ ᱮᱱ ᱠᱷᱟᱡ ᱛᱚ ᱩᱱᱠᱩ ᱦᱚᱸᱞᱮ ᱵᱩᱡᱷᱟᱹᱣ ᱠᱚᱜᱮᱭᱟ ᱦᱟᱸᱜ᱾ ᱟᱨ ᱟᱹᱰᱤ ᱠᱚ ᱯᱟᱨᱮᱥᱟᱱ, ᱢᱚᱛᱞᱚᱵ ᱠᱚ ᱢᱮᱱᱮᱫ ᱛᱟᱦᱮᱸ ᱠᱚ ᱢᱮᱱᱛᱮ ᱠᱷᱟᱹᱞᱤ ᱟᱯᱮ ᱫᱚ ᱴᱟᱭᱤᱢ ᱯᱟᱥ ᱯᱮ ᱪᱟᱞᱟᱜ ᱠᱟᱱᱟ, ᱡᱟ ᱪᱮᱫ ᱦᱚᱸ ᱠᱟᱹᱢᱤ ᱫᱷᱟᱱᱫᱟ ᱵᱟᱯᱮ ᱧᱮᱞ ᱫᱟᱯᱮ᱾ ᱛᱚ ᱛᱮᱦᱮᱧ ᱟᱞᱮ ᱦᱚᱸᱞᱮ ᱠᱷᱩᱥᱤ ᱞᱮ ᱵᱩᱡᱷᱟᱹᱣ ᱠᱮᱫᱟ ᱱᱚᱣᱟ ᱦᱮᱡ ᱮᱱ ᱛᱟᱞᱮ ᱛᱮ, ᱟᱨ ᱩᱱᱠᱩᱣᱟᱜ ᱢᱚᱱᱮ ᱦᱚᱸ ᱠᱷᱩᱥᱤ ᱵᱩᱡᱷᱟᱹᱣ ᱮᱱ ᱛᱟᱠᱚᱣᱟ ᱡᱮ ᱥᱟᱹᱨᱤᱜᱮ ᱜᱤᱫᱽᱨᱟᱹ ᱠᱚ ᱯᱚᱨᱤᱥᱨᱚᱢ ᱞᱮᱫᱟ, ᱛᱚ ᱚᱱᱟ ᱯᱷᱚᱞ ᱫᱚ ᱦᱮᱡ ᱮᱱ ᱛᱟᱠᱚᱣᱟ᱾ ᱛᱚ ᱡᱟᱦᱟᱸᱭ ᱵᱚᱭᱦᱟ ᱠᱚᱜᱮ ᱟᱯᱮ ᱦᱚᱸ ᱯᱟᱨᱮ ᱢᱚᱛᱞᱚᱵ ᱯᱮ ᱯᱚᱨᱤᱥᱨᱚᱢ ᱠᱷᱟᱱ ᱛᱚ ᱟᱞᱚᱯᱮ ᱤᱠᱟᱹ ᱠᱟᱜᱼᱟ, ᱠᱳᱭ ᱵᱷᱤ ᱠᱟᱢ, ᱡᱟᱦᱟᱱᱟᱜ ᱠᱟᱹᱢᱤ ᱜᱮ ᱢᱚᱛᱞᱚᱵ ᱠᱟᱹᱢᱤ ᱛᱮᱜᱮ ᱛᱟᱦᱮᱱ ᱢᱮ, ᱢᱤᱫ ᱫᱤᱱ ᱫᱚ ᱯᱷᱚᱞ ᱫᱚ ᱦᱤᱡᱩᱜ ᱜᱮᱭᱟ, ᱟᱯᱮ ᱧᱟᱢ ᱜᱮᱭᱟ᱾ ᱟᱨ ᱚᱱᱟ ᱟᱯᱮ ᱦᱚᱸ ᱟᱞᱮ ᱥᱟᱯᱳᱨᱴ ᱞᱮ ᱮᱢᱟ ᱯᱮᱭᱟ, ᱟᱨ ᱟᱯᱮ ᱦᱚᱸ ᱯᱮ ᱡᱮᱞᱮᱠᱟ ᱥᱟᱯᱳᱨᱴ ᱯᱮ ᱮᱢᱟ ᱞᱮ ᱟᱨ ᱤᱱᱠᱟ ᱜᱮ ᱮᱢ ᱤᱫᱤᱜ ᱯᱮ᱾ ᱛᱚ ᱟᱨᱦᱚᱸ ᱞᱟᱦᱟ ᱥᱮᱫ ᱵᱚᱱ ᱧᱮᱞ ᱜᱮᱭᱟ ᱦᱟᱸᱜ᱾ ᱛᱚ ᱱᱚᱝᱠᱟ ᱥᱟᱯᱳᱨᱴ ᱮᱢ ᱤᱫᱤᱜ ᱯᱮ, ᱛᱟᱠᱤ ᱟᱞᱮ ᱦᱚᱸ ᱠᱷᱩᱥᱤ ᱞᱮ ᱵᱩᱡᱷᱟᱹᱣ, ᱛᱟᱠᱤ ᱟᱞᱮ ᱦᱚᱸᱞᱮ ᱢᱮᱱ ᱡᱮ ᱜᱚᱲᱚ ᱠᱚ ᱮᱢᱟᱣᱟᱞᱮ ᱠᱟᱱ ᱜᱮᱭᱟ, ᱟᱨ ᱟᱞᱮᱭᱟᱜ ᱢᱚᱱᱳᱵᱚᱞ ᱦᱚᱸ ᱡᱚᱠᱷᱚᱱ ᱵᱟᱲᱦᱟᱜ, ᱛᱚ ᱟᱯᱮ ᱜᱮ ᱥᱚᱵᱥᱮ ᱫᱚᱨᱥᱚᱠ ᱜᱮ ᱟᱞᱮ ᱫᱚᱞᱮ ᱢᱮᱱᱟᱞᱮ ᱡᱮ ᱫᱚᱨᱥᱚᱠ ᱟᱜᱟᱨ ᱵᱟᱯᱮ ᱧᱮᱞ ᱛᱟᱞᱮ ᱠᱷᱟᱱ ᱟᱞᱮᱭᱟᱜ ᱵᱷᱤᱰᱤᱭᱳ ᱥᱮ ᱟᱞᱮ ᱦᱚᱸ ᱢᱚᱱᱮ ᱵᱟᱝ ᱠᱩᱥᱤᱜ ᱛᱟᱞᱮᱭᱟ᱾ ᱛᱚ ᱟᱯᱮ ᱱᱤᱨᱵᱷᱚᱨ ᱨᱮᱜᱮ ᱟᱞᱮ ᱦᱚᱸᱞᱮ ᱛᱟᱦᱮᱱ ᱠᱟᱱᱟ ᱡᱮ ᱡᱟᱫᱟ ᱥᱮ ᱡᱟᱫᱟ ᱵᱷᱤᱰᱤᱭᱳ ᱧᱮᱞ ᱯᱮ, ᱥᱮᱭᱟᱨ ᱯᱮ, ᱞᱟᱭᱤᱠ ᱯᱮ, ᱠᱚᱢᱮᱱᱴ ᱯᱮ, ᱟᱜᱮ ᱛᱮ ᱵᱟᱲᱦᱟᱣ ᱯᱮ, ᱛᱚᱵᱮ ᱜᱮ ᱟᱞᱮᱭᱟᱜ ᱢᱚᱱᱮ ᱦᱚᱸ ᱠᱩᱥᱤᱜᱼᱟ᱾ ᱤᱱᱟᱹ ᱠᱚ ᱢᱮᱱ ᱠᱟᱛᱮ ᱜᱮ ᱤᱧ ᱦᱚᱸ ᱤᱧ ᱥᱮᱫ ᱠᱷᱚᱱ ᱡᱚᱦᱟᱨ᱾ ᱥᱟᱹᱨᱤ ᱜᱮᱯᱮ ᱟᱸᱡᱚᱢ ᱠᱮᱫᱟ, ᱮᱠᱫᱚᱢ ᱟᱹᱰᱤ ᱠᱷᱩᱥᱤ ᱨᱮᱭᱟᱜ ᱵᱟᱛ, ᱮᱠᱫᱚᱢ ᱠᱷᱩᱥᱤ ᱨᱮᱭᱟᱜ ᱵᱟᱛ᱾ ᱱᱚᱣᱟ ᱠᱚ ᱠᱷᱟᱱ ᱫᱚ ᱮᱠᱫᱚᱢ ᱡᱟᱹᱯᱤᱫ ᱦᱚᱸ ᱵᱟᱞᱮ ᱡᱟᱹᱯᱤᱫ ᱮᱫ ᱛᱟᱦᱮᱸᱜᱼᱟ, ᱤᱱᱟᱹ ᱠᱷᱩᱥᱤ ᱨᱮᱭᱟᱜ ᱵᱟᱛ ᱠᱟᱱᱟ᱾ ᱟᱨ ᱱᱚᱣᱟ ᱤᱭᱩᱴᱩᱵᱽ ᱨᱮ ᱠᱟᱹᱢᱤ ᱞᱟᱹᱜᱤᱫ ᱫᱚ ᱯᱮᱭᱟ ᱥᱴᱮᱯ ᱢᱮᱱᱟᱜᱼᱟ᱾ ᱯᱮᱭᱟ ᱥᱴᱮᱯ ᱨᱮ ᱱᱚᱣᱟ ᱥᱴᱮᱯ ᱫᱚ ᱟᱹᱰᱤ ᱜᱮ ᱦᱟᱨᱟᱱᱟ᱾ ᱠᱟᱹᱵᱷᱤ ᱫᱚ ᱯᱮ ᱫᱷᱚᱢ ᱨᱮᱦᱚᱸ ᱵᱟᱝ ᱦᱤᱡᱩᱜᱼᱟ᱾ ᱱᱚᱣᱟ ᱫᱚ ᱰᱟᱭᱨᱮᱠᱴ ᱟᱨ ᱵᱟᱝᱠᱷᱟᱱ ᱫᱚ ᱚᱱᱞᱟᱭᱤᱱ ᱦᱚᱸᱠᱚ ᱪᱮᱠᱟ ᱫᱟᱲᱮᱭᱟᱜᱼᱟ᱾ ᱱᱚᱣᱟ ᱫᱚ ᱯᱷᱟᱨᱥᱴ ᱥᱴᱮᱯ ᱫᱚ ᱦᱩᱭᱱᱟ ᱪᱮᱱᱮᱞ ᱢᱚᱱᱤᱴᱟᱭᱤᱡᱽ, ᱥᱮᱠᱮᱱᱰ ᱥᱴᱮᱯ ᱫᱚ ᱦᱩᱭᱱᱟ ᱱᱚᱣᱟ ᱪᱮᱫ ᱠᱚ ᱚᱞ ᱠᱟᱫᱟ ᱜᱩᱜᱚᱞ ᱮᱰᱥᱮᱱᱥ, ᱟᱨ ᱛᱷᱟᱨᱰ ᱥᱴᱮᱯ ᱫᱚ ᱠᱟᱱᱟ ᱵᱮᱝᱠ ᱮᱠᱟᱣᱩᱱᱴ ᱪᱮᱫ ᱞᱮᱠᱟ ᱠᱚ ᱮᱰᱟ᱾ ᱚᱱᱟᱛᱮ ᱱᱚᱣᱟ ᱜᱩᱜᱚᱞ ᱮᱰᱥᱮᱱᱥ ᱫᱚ ᱟᱹᱰᱤ ᱡᱟᱫᱟ ᱜᱮ ᱦᱟᱨᱟᱱᱟ᱾ ᱟᱨ ᱱᱚᱣᱟ ᱨᱮ ᱦᱟᱨᱟᱱ ᱫᱚ ᱪᱮᱫ ᱢᱮᱱᱟᱜᱼᱟ? ᱱᱚᱜᱼᱚᱭ ᱠᱚ ᱚᱞ ᱟᱠᱟᱫ ᱪᱷᱮ ᱜᱚᱴᱮᱡ ᱟᱝᱠ, ᱱᱚᱣᱟ ᱠᱟᱠᱷᱟᱱ ᱛᱮ ᱟᱹᱰᱤ ᱦᱟᱨᱟᱱᱟ᱾ ᱤᱭᱩᱴᱩᱵᱟᱨ ᱪᱮᱫ ᱮᱢ ᱢᱮᱛᱟᱭᱟ, ᱵᱟᱲᱟᱭ ᱪᱷᱟᱹᱛ ᱨᱮᱦᱚᱸ ᱱᱟᱢᱵᱚᱨ ᱮ ᱵᱟᱲᱟᱭᱟ, ᱮᱱᱦᱚᱸ ᱦᱳᱣᱟᱴᱥᱟᱯ ᱨᱮ ᱵᱟᱭ ᱠᱩᱞ ᱫᱟ᱾ ᱪᱮᱫ ᱮᱢ ᱢᱮᱛᱟᱭᱟ ᱮᱱᱛᱮ, ᱱᱚᱣᱟ ᱠᱟᱠᱷᱟᱱ ᱛᱮ ᱦᱟᱨᱟᱱ ᱠᱟᱢᱟᱭ 2-3 ᱢᱟᱹᱦᱱᱟᱹ᱾ ᱟᱨ ᱱᱚᱣᱟ ᱵᱷᱤᱰᱤᱭᱳ ᱯᱮ ᱧᱮᱞ ᱮᱫᱟ, ᱟᱯᱮᱭᱟᱜ ᱜᱚᱲᱚ ᱥᱟᱯᱳᱨᱴ ᱛᱮᱜᱮ ᱟᱞᱮ ᱠᱚᱦᱚᱸ ᱟᱹᱰᱤ ᱟᱹᱰᱤ ᱟᱭᱢᱟ ᱥᱟᱨᱦᱟᱣ᱾ ᱵᱟᱭ, ᱵᱟᱭ, ᱵᱟᱭ᱾ ᱢᱟ ᱥᱟᱱᱟᱢ ᱥᱮᱫ ᱠᱷᱚᱱ ᱡᱚᱦᱟᱨ᱾ ᱡᱚᱦᱟᱨ᱾